ᱥᱟᱱᱛᱟᱞᱤ NET SET WBSSC YouTube channel ᱠᱷᱚᱱ ᱥᱟᱱᱟᱢ ᱜᱟᱛᱮ ᱠᱚ ᱥᱟᱹᱜᱩᱱ ᱥᱮᱛᱟᱜ ᱥᱟᱶᱛᱮ ᱥᱟᱹᱜᱩᱱ ᱫᱟᱨᱟᱢ᱾ ᱛᱮᱦᱮᱧᱟᱜ ᱜᱟᱞᱢᱟᱨᱟᱣ ᱥᱟᱛᱟᱢ ᱴᱟᱜ ᱫᱚ ᱦᱩᱭᱩᱜ ᱠᱟᱱᱟ ᱱᱮᱴ ᱡᱟᱦᱟᱸ ᱯᱚᱨᱤᱠᱠᱷᱟ, ᱯᱳᱭᱞᱳ ᱡᱟᱦᱟᱸ ᱯᱷᱮᱡᱽ ᱥᱮ ᱫᱷᱟᱯ ᱫᱚ ᱦᱩᱭ ᱠᱟᱱᱟ ᱠᱚᱛᱚᱠ ᱜᱩᱞᱳ ᱥᱟᱵᱡᱮᱠᱴ, ᱟᱨ ᱡᱟᱦᱟᱸ ᱥᱟᱵᱡᱮᱠᱴ ᱠᱚ ᱵᱟᱝ ᱦᱩᱭ ᱠᱟᱱᱟ, ᱚᱱᱟ ᱥᱮ ᱩᱱᱠᱩ ᱯᱟᱹᱴᱷᱩᱣᱟᱹ ᱠᱚ ᱥᱮ ᱩᱱᱠᱩ ᱜᱤᱫᱽᱨᱟᱹ ᱠᱚ ᱞᱟᱹᱜᱤᱫ ᱢᱤᱫᱴᱟᱝ ᱱᱳᱴᱤᱥ, UGC NET, ᱱᱚᱣᱟ ᱡᱟᱦᱟᱸ ᱧᱮᱞᱚᱜ ᱠᱟᱱᱟ ᱛᱟᱹᱨᱤᱠᱷ, ᱡᱮ ᱯᱟᱵᱽᱞᱤᱠ ᱱᱳᱴᱤᱥ 8 ᱟᱜᱚᱥᱴ 2022 ᱨᱮ ᱢᱤᱫᱴᱟᱝ ᱱᱳᱴᱤᱥ ᱮ ᱯᱟᱵᱽᱞᱤᱥ ᱟᱠᱟᱫᱟ᱾ ᱯᱟᱵᱽᱞᱤᱥ ᱨᱮᱱᱟᱜ ᱥᱟᱵᱡᱮᱠᱴ ᱞᱮᱠᱟ ᱪᱮᱫ ᱮ ᱞᱟᱹᱭᱫᱟ ᱡᱮ scheduling of dates examination UGC NET December 21, June 22, March cycle, ᱦᱮᱸ, ᱯᱷᱮᱡᱽ 2᱾ ᱚᱱᱟ ᱠᱟᱛᱮ ᱧᱮᱞᱚᱜ ᱠᱟᱱᱟ ᱡᱮ ᱱᱚᱰᱮ ᱢᱤᱫᱴᱟᱝ ᱥᱮᱠᱮᱱᱰ ᱡᱟᱦᱟᱸ ᱦᱩᱭᱩᱜᱼᱟ, ᱮᱵᱚᱝ ᱡᱩᱞᱟᱭ ᱨᱮᱱᱟᱜ, ᱦᱮᱸ, 9, 11, 12 ᱡᱩᱞᱟᱭ ᱯᱚᱨ ᱛᱤᱱᱟᱹᱜ 33 subject in 310 examination center located in 25 cities across the country. ᱚᱱᱟ ᱫᱚ ᱠᱤᱱᱛᱩ ᱯᱳᱭᱞᱳ ᱯᱷᱮᱡᱽ ᱨᱮᱱᱟᱜ ᱡᱟᱦᱟᱸ ᱯᱚᱨᱤᱠᱠᱷᱟ, ᱚᱱᱟ ᱫᱚ ᱠᱤᱱᱛᱩ ᱚᱱᱟ ᱦᱩᱭ ᱥᱟᱹᱛ ᱟᱠᱟᱱᱟ᱾ ᱫᱚᱥᱟᱨ ᱡᱟᱦᱟᱸ ᱯᱷᱮᱡᱽ, ᱡᱟᱦᱟᱸ ᱦᱩᱭ ᱨᱮᱱᱟᱜ ᱠᱟᱛᱷᱟ ᱛᱟᱦᱮᱸ ᱠᱟᱱᱟ ᱡᱮ ᱟᱜᱚᱥᱴ ᱨᱮᱱᱟᱜ 9, 11, 12, ᱚᱱᱮ ᱚᱱᱠᱟ ᱰᱮᱴ ᱛᱟᱦᱮᱸ ᱠᱟᱱᱟ᱾ ᱠᱤᱱᱛᱩ ᱚᱸᱰᱮ ᱪᱮᱫ ᱮ ᱞᱟᱹᱭᱫᱟ ᱡᱮ NTA UGC NET, ᱠᱤᱱᱛᱩ ᱚᱱᱟ ᱪᱮᱫ ᱮ ᱞᱟᱹᱭᱫᱟ ᱡᱮ ᱯᱚᱨᱤᱠᱠᱷᱟ ᱱᱚᱣᱟ ᱥᱮᱠᱮᱱᱰ ᱯᱷᱮᱡᱽ ᱨᱮᱱᱟᱜ ᱰᱮᱴ ᱛᱟᱦᱮᱸ ᱠᱟᱱᱟ 12, 13 ᱮᱵᱚᱝ 14 ᱟᱜᱚᱥᱴ 2022᱾ ᱠᱤᱱᱛᱩ ᱚᱱᱟ ᱯᱚᱨᱤᱵᱚᱨᱛᱚᱱ ᱠᱟᱛᱮ ᱥᱮ ᱚᱱᱟ ᱟᱹᱨᱩ ᱯᱷᱮᱨᱟᱣ ᱠᱟᱛᱮ ᱟᱨ ᱢᱤᱫᱴᱟᱝ ᱱᱟᱣᱟ ᱰᱮᱴ ᱮ ᱮᱢ ᱮᱫᱟ᱾ ᱚᱱᱟ ᱰᱮᱴ ᱫᱚ ᱦᱩᱭᱩᱜ ᱠᱟᱱᱟ ᱱᱚᱣᱟᱴᱟᱜ ᱠᱟᱱᱟ, ᱱᱚᱣᱟ 20 ᱠᱷᱚᱱ 30 ᱥᱮᱯᱴᱮᱢᱵᱚᱨ 2022᱾ ᱪᱮᱫ ᱞᱟᱹᱭᱫᱟᱭ ᱡᱮ 64ᱴᱤ ᱥᱟᱵᱡᱮᱠᱴ ᱮᱴᱟᱪ ᱮᱱᱩᱣᱟᱞ ᱮᱠᱥᱮᱱ ᱢᱤᱫᱴᱟᱝ ᱞᱤᱥᱴ ᱮ ᱮᱢ ᱟᱠᱟᱫᱟ᱾ ᱚᱱᱟ ᱞᱤᱥᱴ ᱨᱮ ᱪᱤᱠᱟᱹᱭᱮᱱᱟ ᱡᱮ ᱡᱟᱦᱟᱸ ᱠᱚ ᱥᱟᱵᱡᱮᱠᱴ ᱨᱮᱱᱟᱜ ᱵᱤᱰᱟᱹᱣ ᱵᱟᱝ ᱦᱩᱭ ᱟᱠᱟᱱᱟ, ᱚᱱᱟ 20 ᱥᱮᱯᱴᱮᱢᱵᱚᱨ ᱠᱷᱚᱱ 30 ᱥᱮᱯᱴᱮᱢᱵᱚᱨ 2022 ᱚᱱᱟ ᱢᱚᱫᱽᱫᱷᱮ ᱨᱮ ᱚᱱᱟ ᱠᱚ ᱦᱩᱭ ᱥᱟᱹᱛᱟᱹᱜᱼᱟ᱾ ᱠᱤᱱᱛᱩ ᱡᱟᱦᱟᱸ ᱟᱜᱚᱥᱴ ᱨᱮ ᱦᱩᱭ ᱨᱮᱱᱟᱜ ᱠᱟᱛᱷᱟ, ᱚᱱᱟ ᱠᱤᱱᱛᱩ ᱵᱟᱝ ᱦᱩᱭ ᱥᱟᱹᱛᱟᱹᱜ ᱠᱟᱱᱟ᱾ ᱟᱪᱪᱷᱟ, ᱱᱚᱣᱟ ᱱᱳᱴᱤᱥ ᱛᱟᱞᱟᱛᱮ ᱱᱚᱣᱟ ᱛᱮᱜᱮ ᱵᱟᱰᱟᱭ ᱧᱟᱢᱚᱜ ᱠᱟᱱᱟ᱾ ᱱᱚᱜᱼᱚᱭ 64 ᱥᱟᱵᱡᱮᱠᱴ ᱞᱟᱛᱟᱨ ᱨᱮ᱾ ᱟᱨ ᱪᱮᱫ ᱞᱟᱹᱭᱫᱟ ᱱᱚᱰᱮ ᱡᱮ the city of examination center will be displayed 11 September 2022, admit card will be displayed on 16 September, ᱦᱮᱸ ᱥᱮ᱾ 16 ᱥᱮᱯᱴᱮᱢᱵᱚᱨ ᱠᱷᱚᱱᱟᱜ ᱱᱚᱣᱟ ᱳᱭᱮᱵᱥᱟᱭᱤᱴ ᱨᱮ ᱱᱚᱜᱼᱚᱭ ᱡᱟᱦᱟᱸ ᱧᱮᱞᱚᱜ ᱠᱟᱱᱟ ᱡᱮ ugcnetnta.nic.in, ᱱᱚᱣᱟ ᱳᱭᱮᱵᱥᱟᱭᱤᱴ ᱨᱮ ᱠᱤᱱᱛᱩ 16 ᱥᱮᱯᱴᱮᱢᱵᱚᱨ ᱠᱷᱚᱱᱟᱜ ᱮᱰᱢᱤᱴ ᱠᱟᱨᱰ ᱥᱳᱜᱼᱟ, ᱮᱵᱚᱝ ᱩᱱ ᱦᱤᱞᱳᱜ ᱠᱷᱚᱱᱟᱜ ᱮᱢ ᱧᱮᱞ ᱫᱟᱲᱮᱭᱟᱜᱼᱟ ᱡᱮ ᱟᱢᱟᱜ ᱵᱤᱰᱟᱹᱣ ᱨᱮᱱᱟᱜ ᱡᱟᱦᱟᱸ ᱥᱮᱱᱴᱟᱨ ᱚᱠᱟᱨᱮ ᱧᱩᱨᱦᱟᱹ ᱠᱟᱱᱟ ᱥᱮ ᱚᱠᱟᱨᱮ ᱵᱤᱰᱟᱹᱣ ᱮᱢ ᱪᱟᱞᱟᱜ ᱦᱩᱭᱩᱜ ᱛᱟᱢᱟ᱾ ᱱᱚᱣᱟ ᱢᱤᱫᱴᱟᱝ ᱠᱷᱚᱵᱚᱨ ᱵᱟᱰᱟᱭ ᱧᱟᱢᱚᱜ ᱠᱟᱱᱟ᱾ ᱟᱨ ᱤᱱᱟᱹ ᱛᱟᱭᱚᱢ ᱪᱮᱫ ᱞᱟᱛᱟᱨ ᱨᱮ ᱵᱟᱰᱟᱭ ᱛᱮᱱᱟᱜ ᱫᱚ ᱦᱩᱭᱩᱜ ᱠᱟᱱᱟ ᱡᱮ ᱡᱟᱦᱟᱸ 64 ᱥᱟᱵᱡᱮᱠᱴ ᱯᱚᱨᱤᱠᱠᱷᱟ ᱵᱟᱝ ᱦᱩᱭ ᱠᱟᱱᱟ ᱥᱮ ᱟᱹᱣᱨᱤ ᱦᱩᱭ ᱥᱟᱹᱛᱟᱹᱜᱼᱟ, ᱟᱨ ᱵᱟᱹᱠᱤ ᱡᱟᱦᱟᱸ ᱥᱟᱵᱡᱮᱠᱴ ᱠᱚᱫᱚ ᱠᱤᱱᱛᱩ ᱦᱩᱭ ᱥᱟᱹᱛ ᱠᱟᱱᱟ᱾ ᱚᱱᱟ ᱡᱟᱦᱟᱸ ᱞᱟᱦᱟ ᱨᱮᱱᱟᱜ, ᱞᱟᱦᱟ ᱯᱮᱡᱽ ᱨᱮ ᱡᱟᱦᱟᱸ ᱵᱤᱰᱟᱹᱣ ᱦᱩᱭ ᱠᱟᱱᱟ, ᱚᱸᱰᱮ ᱞᱮᱠᱟᱛᱮ ᱧᱮᱞᱚᱜ ᱠᱟᱱᱟ ᱡᱮ ᱮᱰᱟᱞᱴ ᱮᱰᱩᱠᱮᱥᱚᱱᱟᱞ ᱵᱟ ᱠᱚᱱᱴᱤᱱᱤᱭᱩᱭᱤᱝ ᱮᱰᱩᱠᱮᱥᱚᱱ, ᱦᱮᱸ, ᱛᱟᱨᱯᱚᱨ ᱦᱩᱭᱩᱜ ᱠᱟᱱᱟ 2 ᱱᱟᱢᱵᱟᱨ ᱨᱮᱱᱟᱜ ᱠᱟᱱᱟ ᱮᱱᱛᱷᱨᱳᱯᱳᱞᱚᱡᱤ, ᱮᱱᱛᱷᱨᱳᱯᱳᱞᱚᱡᱤ, ᱟᱨᱵᱳ ᱠᱟᱞᱪᱟᱨ ᱮᱱᱰ ᱤᱥᱞᱟᱢᱤᱠ ᱥᱴᱟᱰᱤ, ᱟᱨᱟᱵᱤᱠ, ᱟᱨᱠᱤᱭᱳᱞᱚᱡᱤ, ᱟᱥᱟᱢᱤᱡ, ᱵᱮᱝᱜᱚᱞᱤ, ᱵᱳᱰᱳ, ᱵᱩᱫᱽᱫᱷᱤᱥᱴ, ᱡᱚᱭᱱᱚ, ᱪᱟᱭᱱᱤᱡᱽ, ᱦᱮᱸ ᱥᱮ, ᱚᱱᱟ ᱠᱚ ᱥᱟᱵᱡᱮᱠᱴ᱾ ᱚᱱᱟ ᱞᱮᱠᱟᱛᱮ ᱪᱤᱠᱟᱹᱜ ᱠᱟᱱᱟ, ᱚᱱᱟ ᱠᱚ ᱠᱚᱛᱚᱠ ᱜᱩᱞᱳ, ᱚᱱᱟ ᱡᱟᱦᱟᱸ ᱥᱟᱵᱡᱮᱠᱴ ᱠᱚ ᱯᱚᱨᱤᱠᱠᱷᱟ ᱠᱚ ᱵᱟᱝ ᱦᱩᱭ ᱠᱟᱱᱟ, ᱚᱱᱟ ᱠᱤᱱᱛᱩ ᱚᱱᱟ 20 ᱥᱮᱯᱴᱮᱢᱵᱚᱨ ᱠᱷᱚᱱ 30 ᱥᱮᱯᱴᱮᱢᱵᱚᱨ ᱢᱚᱫᱽᱫᱷᱮ ᱨᱮ ᱦᱩᱭ ᱥᱟᱹᱛᱚᱜᱼᱟ᱾ ᱚᱱᱟ ᱞᱮᱠᱟᱛᱮ ᱱᱚᱰᱮ ᱟᱵᱚᱣᱟᱜ ᱡᱟᱦᱟᱸ ᱥᱟᱱᱛᱟᱞᱤ ᱥᱟᱵᱡᱮᱠᱴ ᱦᱚᱸ ᱢᱮᱱᱟᱜ ᱟᱠᱟᱫᱟ᱾ ᱱᱚᱜᱼᱚᱭ ᱠᱚ ᱧᱮᱞ ᱪᱟᱞᱟᱜ ᱠᱟᱱᱟ ᱡᱮ ᱡᱟᱦᱟᱸ ᱡᱟᱦᱟᱸ ᱥᱟᱵᱡᱮᱠᱴ ᱥᱤᱨᱤᱭᱟᱞ ᱱᱟᱢᱵᱟᱨ, ᱥᱟᱵᱡᱮᱠᱴ ᱧᱩᱛᱩᱢ ᱮᱵᱚᱝ ᱥᱟᱵᱡᱮᱠᱴ ᱠᱳᱰ᱾ ᱦᱮᱸ ᱥᱮ, ᱱᱚᱣᱟ ᱛᱮᱫᱚ ᱦᱩᱭᱩᱜ ᱠᱟᱱᱟ ᱥᱤᱨᱤᱭᱟᱞ ᱱᱟᱢᱵᱟᱨ, ᱥᱟᱵᱡᱮᱠᱴ, ᱟᱨ ᱱᱚᱣᱟ ᱫᱚ ᱦᱩᱭᱩᱜ ᱠᱟᱱᱟ ᱥᱟᱵᱡᱮᱠᱴ ᱠᱳᱰ᱾ ᱦᱮᱸ ᱥᱮ, ᱚᱱᱟ ᱞᱮᱠᱟᱛᱮ ᱱᱚᱜᱼᱚᱭ ᱧᱮᱞ ᱪᱟᱞᱟᱜ ᱠᱟᱱᱟ᱾ ᱱᱚᱜᱼᱚᱭ ᱡᱮᱢᱚᱱ ᱧᱮᱞ ᱢᱮ, ᱧᱮᱞ ᱛᱟᱵᱚᱱ ᱯᱮ ᱡᱮ 53 ᱱᱟᱢᱵᱟᱨ ᱨᱮ, 53 ᱱᱟᱢᱵᱟᱨ ᱨᱮ ᱢᱮᱱᱟᱜ ᱟᱠᱟᱫᱟ ᱡᱮ ᱱᱚᱜᱼᱚᱭ ᱟᱵᱚᱣᱟᱜ ᱥᱟᱵᱡᱮᱠᱴ ᱠᱳᱰ 95, ᱦᱮᱸ ᱥᱮ᱾ ᱚᱱᱠᱟ ᱞᱮᱠᱟᱛᱮ ᱱᱚᱜᱼᱚᱭ ᱱᱚᱣᱟ ᱛᱟᱭᱚᱢ ᱵᱟᱫᱮ ᱱᱚᱜᱼᱚᱭ 64ᱴᱤ ᱥᱟᱵᱡᱮᱠᱴ ᱠᱳᱱᱳ ᱵᱤᱰᱟᱹᱣ ᱮᱢᱛᱮ ᱵᱟᱹᱠᱤ ᱢᱮᱱᱟᱜ ᱟᱠᱟᱫᱟ᱾ ᱵᱟᱹᱠᱤ ᱡᱟᱦᱟᱸ ᱦᱩᱭ ᱟᱠᱟᱱᱟ, ᱚᱱᱟ ᱠᱚᱫᱚ ᱯᱳᱭᱞᱳ ᱯᱷᱮᱡᱽ ᱨᱮ ᱦᱩᱭ ᱟᱠᱟᱱᱟ᱾ ᱫᱚᱥᱟᱨ ᱯᱷᱮᱡᱽ ᱡᱟᱦᱟᱸ ᱦᱩᱭᱩᱜ ᱞᱟᱹᱜᱤᱫᱚᱜ ᱠᱟᱱᱟ, ᱱᱚᱣᱟ ᱨᱮ ᱠᱤᱱᱛᱩ 64 ᱜᱚᱴᱟᱝ ᱥᱟᱵᱡᱮᱠᱴ ᱠᱚ ᱵᱟᱹᱠᱤ ᱢᱮᱱᱟᱜ ᱟᱠᱟᱫᱟ᱾ ᱢᱮᱱᱠᱷᱟᱱ ᱱᱤᱱᱟᱹᱜ ᱫᱷᱟᱹᱨᱤᱡ ᱜᱮ ᱵᱷᱤᱰᱤᱭᱳ ᱫᱚ, ᱱᱚᱸᱰᱮ ᱜᱮ᱾